ᱟᱹᱰᱤ ᱢᱤᱫ ᱢᱟᱨᱟᱝ ᱠᱷᱚᱵᱚᱨ ᱥᱟᱢᱟᱝ ᱨᱮ ᱦᱤᱡᱩᱜ ᱠᱟᱱᱟ, ᱟᱹᱰᱤ ᱢᱤᱫ ᱢᱟᱨᱟᱝ ᱠᱷᱚᱵᱚᱨ ᱥᱟᱢᱟᱝ ᱨᱮ ᱦᱤᱡᱩᱜ ᱠᱟᱱᱟ, ᱡᱟᱦᱟᱸ ᱫᱚ ᱦᱟᱣᱲᱟ ᱴᱩ ᱪᱮᱱᱱᱟᱭ ᱪᱟᱞᱟᱜ ᱡᱟᱦᱟᱸ ᱮᱠᱥᱯᱨᱮᱥ ᱛᱟᱦᱮᱸ ᱠᱟᱱᱟ, ᱪᱮ ᱦᱟᱣᱲᱟ ᱴᱩ ᱪᱮᱱᱱᱟᱭ ᱪᱟᱞᱟᱜ ᱨᱮᱱᱟᱜ ᱮᱠᱥᱯᱨᱮᱥ ᱡᱟᱦᱟᱸ ᱛᱟᱦᱮᱸ ᱠᱟᱱᱟ, ᱩᱲᱤᱥᱥᱟ ᱵᱟᱞᱮᱥᱚᱨ ᱨᱮ ᱠᱚᱨᱢᱚᱱᱰᱚᱞ ᱮᱠᱥᱯᱨᱮᱥ ᱢᱟᱞᱜᱟᱹᱰᱤ ᱥᱟᱶ ᱫᱷᱟᱠᱠᱟ ᱠᱟᱛᱮ ᱟᱹᱰᱤ ᱦᱚᱲ ᱠᱚ ᱡᱚᱠᱷᱚᱢ ᱠᱟᱱᱟ, ᱥᱚᱸᱜᱮ ᱛᱮ ᱡᱤᱣᱤ ᱦᱚᱸ ᱟᱸᱡᱮᱫ ᱠᱟᱱ ᱛᱟᱦᱮᱸ, ᱡᱟᱦᱟᱸ ᱫᱚ ᱨᱟᱠᱟᱵ ᱦᱤᱡᱩᱜ ᱠᱟᱱᱟ ᱩᱲᱤᱥᱥᱟ ᱵᱟᱞᱮᱥᱚᱨ ᱨᱮ ᱡᱟᱦᱟᱸ ᱢᱤᱫ ᱢᱟᱨᱟᱝ ᱠᱚᱨᱢᱚᱱᱰᱚᱞ ᱮᱠᱥᱯᱨᱮᱥ ᱦᱟᱣᱲᱟ ᱴᱩ ᱪᱮᱱᱱᱟᱭ ᱪᱟᱞᱟᱣ ᱨᱮᱱᱟᱜ ᱠᱟᱛᱷᱟ, ᱚᱱᱟ ᱩᱲᱤᱥᱥᱟ ᱵᱟᱞᱮᱥᱚᱨ ᱨᱮ ᱠᱚᱨᱢᱚᱱᱰᱚᱞ ᱡᱟᱦᱟᱸ ᱮᱠᱥᱯᱨᱮᱥ, ᱚᱱᱟ ᱥᱟᱢᱟᱝ ᱨᱮ ᱢᱟᱞᱜᱟᱹᱰᱤ ᱥᱟᱶ ᱛᱟᱹᱠᱤᱡ ᱫᱷᱟᱠᱠᱟ ᱠᱟᱛᱮ, ᱢᱟᱱᱮ ᱥᱟᱢᱱᱟ ᱥᱟᱢᱱᱤ ᱮᱠᱥᱤᱰᱮᱱᱴ ᱠᱷᱟᱹᱛᱤᱨ ᱛᱮ ᱟᱹᱰᱤ ᱥᱟᱱᱟᱢ ᱵᱚᱜᱤ ᱜᱮ ᱞᱟᱹᱭ ᱜᱟᱱᱚᱜᱼᱟ 14-18ᱴᱤ ᱵᱚᱜᱤ ᱜᱮ ᱥᱟᱱᱟᱢ ᱩᱞᱴᱟᱹᱣ ᱠᱟᱱᱟ᱾ ᱟᱨᱦᱚᱸ ᱱᱚᱰᱮ ᱟᱹᱰᱤ ᱦᱚᱲᱟᱜ ᱥᱚᱸᱜᱮ ᱛᱮᱜᱮ, ᱟᱨᱦᱚᱸ ᱥᱚᱸᱜᱮ ᱛᱮᱜᱮ ᱟᱹᱰᱤ ᱦᱚᱲᱟᱜ ᱡᱤᱣᱤ ᱵᱟᱹᱛᱤ ᱟᱹᱲᱤᱡ ᱠᱟᱱ ᱛᱟᱠᱚᱣᱟ᱾ ᱱᱚᱰᱮ ᱟᱨᱦᱚᱸ ᱠᱚ ᱟᱦᱚᱛᱚ ᱠᱟᱱᱟ, ᱟᱹᱰᱤ ᱟᱭᱢᱟ ᱱᱚᱰᱮ ᱦᱚᱲ ᱠᱚ ᱡᱚᱠᱷᱚᱢ ᱟᱠᱟᱱᱟ ᱥᱮ ᱟᱨᱦᱚᱸ ᱠᱚ ᱜᱚᱡ ᱟᱠᱟᱱᱟ᱾ ᱟᱹᱰᱤ ᱱᱚᱝᱠᱟ ᱠᱷᱚᱵᱚᱨ ᱧᱟᱢᱚᱜ ᱠᱟᱱᱟ, ᱡᱟᱦᱟᱸ ᱫᱚ ᱟᱹᱰᱤ ᱦᱟᱦᱟᱲᱟ ᱠᱷᱚᱵᱚᱨ ᱨᱟᱠᱟᱵ ᱦᱤᱡᱩᱜ ᱠᱟᱱᱟ ᱩᱲᱤᱥᱥᱟ ᱠᱷᱚᱱ, ᱡᱟᱦᱟᱸ ᱫᱚ ᱮᱠᱥᱯᱨᱮᱥ ᱴᱨᱮᱱ ᱥᱟᱶᱛᱮ ᱢᱟᱞᱜᱟᱹᱰᱤᱭᱟᱜ ᱥᱟᱢᱱᱟ ᱥᱟᱢᱱᱤ ᱦᱮᱡ ᱠᱷᱟᱹᱛᱤᱨ ᱜᱮ ᱟᱹᱰᱤ ᱫᱩᱨᱜᱷᱚᱴᱚᱱᱟ ᱜᱷᱚᱴᱟᱣ ᱠᱟᱱᱟ, ᱟᱹᱰᱤ ᱢᱟᱨᱟᱝ ᱫᱩᱨᱜᱷᱚᱴᱚᱱᱟ ᱜᱷᱚᱴᱟᱣ ᱠᱟᱱᱟ, ᱡᱟᱦᱟᱸ ᱫᱚ ᱱᱤᱭᱟᱹ ᱠᱚ ᱪᱤᱛᱟᱹᱨ ᱧᱮᱞ ᱠᱟᱛᱮ ᱜᱮ ᱵᱩᱡᱽ ᱜᱟᱱᱚᱜᱼᱟ ᱡᱮ ᱚᱠᱟ ᱞᱮᱠᱟ ᱚᱵᱚᱥᱛᱟ ᱨᱮ ᱫᱩᱨᱜᱷᱚᱴᱚᱱᱟ ᱦᱩᱭ ᱠᱟᱱᱟ᱾ ᱡᱟᱦᱟᱸ ᱱᱤᱛ ᱪᱤᱛᱟᱹᱨ ᱠᱚ ᱨᱟᱠᱟᱵ ᱦᱤᱡᱩᱜ ᱠᱟᱱᱟ ᱱᱤᱛᱚᱝ, ᱚᱱᱟ ᱧᱮᱞ ᱠᱟᱛᱮ ᱥᱮ ᱚᱸᱰᱮ